ᱠᱟᱱᱟᱭ ᱫᱚᱨᱭᱟ ᱨᱮᱭᱟᱜ ᱰᱷᱮᱣ ᱫᱟᱜ ᱞᱮᱠᱟ ᱜᱩᱲᱫᱟᱹᱣ ᱟᱛᱮ᱾ ᱦᱤᱨᱚᱢ ᱞᱮᱠᱟᱱᱟ ᱵᱟᱪᱷᱟ ᱪᱩᱲᱩᱠ ᱪᱩᱲᱩᱠ ᱯᱟᱹᱱᱴᱤᱞ ᱟᱛᱮ᱾ ᱟᱨᱦᱚᱸ ᱛᱟᱹᱨᱩᱵ ᱞᱮᱠᱟᱱᱟ ᱵᱟᱪᱷᱟ 12 ᱦᱟᱛ ᱫᱚᱱ ᱟᱛᱮ᱾ ᱪᱟᱱᱫᱟᱱ ᱠᱮᱭᱟᱨᱤ ᱵᱳᱠᱟᱨᱳ ᱨᱮᱱ ᱥᱩᱯᱟᱨ ᱦᱤᱴ ᱥᱩᱯᱟᱨ ᱴᱚᱯ ᱥᱟᱱᱛᱟᱲᱤ ᱡᱟᱛᱨᱟ ᱵᱟᱭᱟᱨ᱾ ᱥᱟᱹᱨᱤ ᱥᱟᱨᱱᱟ ᱚᱯᱮᱨᱟ᱾ ᱪᱟᱭᱱᱤᱡᱽ ᱡᱟᱯᱟᱱᱤ ᱰᱤᱡᱤᱴᱟᱞ ᱥᱟᱭᱠᱞᱳᱱ ᱢᱟᱞᱮᱴᱟᱱ ᱰᱤᱡᱤᱴᱟᱞ ᱥᱟᱣᱩᱱᱰ ᱟᱛᱮ ᱰᱟᱸᱰᱟ ᱡᱩᱠᱟᱹ ᱥᱴᱮᱡ ᱪᱮᱛᱟᱱ ᱨᱮ ᱥᱚᱨᱮᱥ ᱠᱷᱚᱱ ᱥᱚᱨᱮᱥᱤᱭᱟᱹ ᱡᱟᱛᱨᱟ ᱯᱟᱴᱷᱚᱠᱤᱭᱟᱹ᱾ ᱠᱚᱢᱮᱰᱤ ᱦᱤᱨᱳ ᱢᱟᱱᱚᱛᱟᱱ ᱢᱚᱛᱤᱞᱟᱞ ᱦᱟᱸᱥᱫᱟ, ᱴᱷᱟᱢᱟᱠ ᱴᱷᱩᱢᱩᱠ ᱪᱷᱟᱢᱟᱠ ᱪᱷᱩᱢᱩᱠ ᱠᱚᱢᱮᱰᱤ ᱦᱤᱨᱳᱭᱤᱱ ᱢᱤᱥ ᱥᱮᱯᱷᱟᱞᱤ ᱦᱮᱢᱵᱨᱚᱢ᱾ ᱥᱩᱨᱮᱥ ᱢᱩᱨᱢᱩ, ᱚᱧᱡᱚᱞᱤ ᱴᱩᱰᱩ᱾ ᱥᱚᱝᱠᱚᱨ ᱢᱩᱨᱢᱩ, ᱵᱟᱥᱚᱱᱛᱤ ᱵᱮᱥᱨᱟ᱾ ᱯᱚᱝᱠᱚᱡᱽ ᱦᱟᱸᱥᱫᱟ, ᱨᱤᱱᱟ ᱢᱩᱨᱢᱩ᱾ ᱦᱟᱨᱟᱫᱷᱚᱱ ᱢᱩᱨᱢᱩ, ᱢᱳᱦᱚᱱ ᱢᱟᱨᱰᱤ᱾ ᱢᱚᱱᱤᱥ ᱢᱩᱨᱢᱩ, ᱥᱩᱱᱤᱞ ᱢᱟᱨᱟᱱᱰᱤ᱾ ᱟᱨ ᱦᱚᱸᱠᱤᱱ ᱛᱟᱦᱮᱱ ᱠᱟᱱᱟ ᱡᱟᱛᱨᱟ ᱠᱩᱭᱤᱱ, ᱡᱟᱛᱨᱟ ᱦᱤᱨᱳᱭᱤᱱ ᱥᱮᱸᱜᱮᱞ ᱞᱮᱠᱟᱱ ᱠᱩᱲᱤ ᱢᱤᱥ ᱰᱚᱞᱤ ᱴᱩᱰᱩ᱾ ᱥᱟᱶᱛᱮᱭ ᱛᱟᱦᱮᱱ ᱠᱟᱱᱟ ᱟᱵᱚ ᱥᱟᱱᱛᱟᱲᱤ ᱯᱷᱤᱞᱢ ᱟᱨ ᱡᱟᱛᱨᱟ ᱡᱚᱜᱚᱛ ᱨᱮᱱ film star, film hero, film megastar Prem ᱫᱟ ᱢᱮᱱᱛᱮ ᱨᱚᱵᱤ ᱦᱟᱸᱥᱫᱟ᱾ ᱴᱤᱠᱤᱴ ᱨᱮᱭᱟᱜ ᱜᱚᱱᱚᱝ ᱫᱚ ᱦᱩᱭᱩᱜ ᱠᱟᱱᱟ ᱯᱚᱫ ᱨᱮ 100 ᱴᱟᱠᱟ, 100 ᱴᱟᱠᱟ,